ᱚᱞ ᱯᱟᱲᱦᱟᱣ ᱱᱚᱝᱠᱟᱱ ᱡᱤᱱᱤᱥ ᱠᱟᱱᱟ, ᱚᱞ ᱯᱟᱲᱦᱟᱣ ᱛᱮ ᱢᱮᱫ ᱢᱟᱨᱥᱟᱞᱚᱜᱼᱟ, ᱟᱨ ᱵᱟᱝᱠᱷᱟᱱ ᱚᱞ ᱯᱟᱲᱦᱟᱣ ᱛᱮ ᱧᱮᱧᱮᱞ ᱦᱚᱲᱮᱢ ᱠᱟᱬᱟᱭᱮᱭᱟ᱾ ᱚᱞ ᱯᱟᱲᱦᱟᱣ ᱛᱮ ᱢᱮᱫ ᱢᱟᱨᱥᱟᱞᱚᱜᱼᱟ, ᱟᱨ ᱵᱟᱝᱠᱷᱟᱱ ᱚᱞ ᱯᱟᱲᱦᱟᱣ ᱛᱮ ᱧᱮᱧᱮᱞ ᱢᱮᱫ ᱮᱢ ᱠᱟᱬᱟᱜᱼᱟ᱾ ᱟᱫᱚ ᱚᱱᱟᱛᱮ ᱟᱵᱚ ᱢᱟᱲᱟᱝ ᱵᱮᱥ ᱴᱷᱤᱠ ᱪᱮᱫᱚᱜ ᱫᱚᱨᱠᱟᱨ ᱠᱟᱱᱟ, ᱟᱨ ᱤᱱᱟᱹ ᱯᱚᱨᱮ ᱯᱟᱹᱴᱷᱩᱣᱟᱹ ᱠᱚᱵᱚᱱ ᱪᱮᱫ ᱟᱠᱚᱣᱟ᱾ ᱟᱠᱚ ᱟᱠᱚ ᱤᱨ ᱡᱩᱫᱤ ᱢᱤᱫᱴᱮᱱ ᱜᱤᱫᱽᱨᱟᱹᱢ ᱪᱮᱫ ᱟᱫᱮᱭᱟ, ᱟᱠᱚ ᱟᱠᱚ ᱤᱨ ᱠᱚᱠᱚᱨ, ᱮᱱᱠᱷᱟᱱ ᱱᱚᱣᱟ ᱫᱚ ᱯᱩᱨᱟᱹᱯᱩᱨᱤ ᱜᱚᱞᱚᱛ ᱜᱮᱭᱟ᱾ ᱠᱚᱠᱚᱨ ᱨᱮᱫᱚ ᱨᱟᱦᱟ ᱟᱲᱟᱝ ᱟ ᱨᱮᱭᱟᱜ ᱠᱳᱱᱳ ᱯᱨᱚᱭᱳᱡᱚᱱ ᱜᱮ ᱵᱟᱹᱪᱩᱜ ᱟᱱᱟ᱾ ᱨᱟᱦᱟ ᱟᱲᱟᱝ ᱚ ᱜᱮ ᱚᱸᱰᱮ ᱢᱮᱱᱟᱜᱼᱟ᱾ ᱟᱠᱚ ᱟᱠᱚ ᱨᱮ, ᱟᱠᱚ ᱟᱠᱚ ᱤᱨᱮᱢ ᱞᱟᱹᱭᱮᱜᱼᱟ, ᱤᱥᱠᱟ ᱢᱚᱛᱞᱚᱵ ᱟᱢ ᱠᱮᱪᱮᱫ ᱟᱲᱟᱝ ᱨᱮᱱᱟᱜ ᱯᱚᱨᱤᱵᱷᱟᱥᱟ, ᱠᱮᱪᱮᱫ ᱟᱲᱟᱝ ᱨᱮᱱᱟᱜ ᱰᱮᱯᱷᱤᱱᱮᱥᱚᱱ ᱜᱮ ᱟᱢ ᱵᱟᱢ ᱵᱟᱲᱟᱭᱟ᱾ ᱠᱮᱪᱮᱫ ᱟᱲᱟᱝ ᱨᱮᱭᱟᱜ ᱰᱮᱯᱷᱤᱱᱮᱥᱚᱱ ᱫᱚ ᱨᱟᱦᱟ ᱟᱲᱟᱝ ᱵᱷᱮᱜᱮᱫ, ᱨᱟᱦᱟ ᱟᱲᱟᱝ ᱵᱷᱮᱜᱮᱫ ᱡᱟᱦᱟᱸ ᱥᱟᱨᱮᱡᱚᱜᱼᱟ, ᱚᱱᱟᱜᱮ ᱚᱱᱟ ᱨᱮᱱᱟᱜ ᱠᱟᱹᱢᱤ ᱫᱚ᱾ ᱮᱱᱠᱷᱟᱱ ᱪᱮᱫ ᱛᱮ ᱜᱟᱵᱟᱱ ᱟᱠᱟᱱᱟ? ᱨᱟᱦᱟ ᱟᱲᱟᱝ ᱫᱚ ᱟᱠᱚ ᱥᱩᱢᱩᱝ ᱛᱮᱠᱚ ᱟᱲᱟᱝᱚᱜᱼᱟ ᱟᱨ ᱠᱮᱪᱮᱫ ᱟᱲᱟᱝ ᱠᱚᱠᱚ ᱛᱚᱞᱟ ᱟᱨ ᱠᱚ ᱩᱥᱠᱟᱹᱣᱟ᱾ ᱠᱮᱪᱮᱫ ᱟᱲᱟᱝ ᱠᱚᱠᱚ ᱜᱟᱵᱟᱱᱟ ᱟᱨ ᱠᱚ ᱩᱥᱠᱟᱹᱣᱟ᱾ ᱮᱱᱠᱷᱟᱱ ᱚᱸᱰᱮ ᱢᱟ ᱨᱟᱦᱟ ᱟᱲᱟᱝ ᱚ ᱢᱮᱱᱟᱜᱼᱟ, ᱠᱚᱠᱚᱨ ᱚᱞ ᱨᱮᱢᱟ ᱚ ᱢᱮᱱᱟᱜᱼᱟ᱾ ᱮᱱᱠᱷᱟᱱ ᱚ ᱞᱮᱠᱟ ᱛᱮᱜᱮ ᱚᱱᱟ ᱢᱟ ᱩᱥᱠᱟᱹ ᱟᱨ ᱛᱚᱞᱚᱜᱼᱟ ᱥᱮ᱾ ᱚᱠ ᱚ ᱚᱠ ᱚ ᱚᱨ ᱠᱚᱠᱚᱨ, ᱛᱟᱭᱟᱱ, ᱛᱟᱭᱟᱱ, ᱟᱛ ᱟ ᱟᱭ ᱟ ᱟᱱ, ᱛᱟᱭᱟᱱ᱾ ᱟᱨ ᱡᱩᱫᱤ ᱛᱟᱭᱟᱱ ᱡᱩᱫᱤ ᱟᱢ ᱚᱛ ᱟ ᱩᱭᱟ ᱮᱱ, ᱚᱛ ᱟ ᱩᱭᱟ ᱮᱱ ᱡᱩᱫᱤ ᱜᱤᱫᱽᱨᱟᱹᱢ ᱯᱟᱲᱦᱟᱣ ᱠᱮᱫᱮᱭᱟ, ᱮᱱᱠᱷᱟᱱ ᱧᱮᱧᱮᱞ ᱜᱤᱫᱽᱨᱟᱹᱢ ᱠᱟᱬᱟᱭᱮ ᱠᱟᱱᱟ, ᱧᱮᱧᱮᱞ ᱜᱤᱫᱽᱨᱟᱹᱢ ᱠᱟᱬᱟᱭᱮ ᱠᱟᱱᱟ᱾ ᱛᱟᱭᱟᱱ ᱨᱮᱫᱚ ᱨᱟᱦᱟ ᱟᱲᱟᱝ ᱟ ᱵᱮᱜᱚᱨ ᱮᱴᱟᱜᱟᱜ ᱚᱞ ᱫᱚ ᱵᱟᱹᱪᱩᱜ ᱟᱱᱟ᱾ ᱮᱱᱠᱷᱟᱱ ᱟᱢᱟᱜ ᱢᱚᱪᱟ ᱠᱳᱱᱳ ᱨᱟᱦᱟ ᱟᱲᱟᱝ ᱟ ᱛᱮᱜᱮ ᱡᱚᱛᱚ ᱠᱮᱪᱮᱫ ᱟᱲᱟᱝ ᱠᱚᱫᱚ ᱩᱱᱠᱩ ᱜᱟᱵᱟᱱ ᱠᱚ ᱦᱩᱭᱩᱜᱼᱟ, ᱛᱚᱞ ᱠᱚ ᱦᱩᱭᱩᱜᱼᱟ ᱟᱨ ᱩᱥᱠᱟᱹᱣ ᱠᱚ ᱦᱩᱭᱩᱜᱼᱟ᱾ ᱚᱱᱟᱜᱮ ᱠᱮᱪᱮᱫ ᱟᱲᱟᱝ ᱫᱚ᱾ ᱠᱮᱪᱮᱫ ᱟᱲᱟᱝ ᱫᱚ ᱨᱟᱦᱟ ᱟᱲᱟᱝ ᱵᱷᱮᱜᱮᱫ, ᱡᱟᱦᱟᱸ ᱥᱟᱨᱮᱡᱚᱜᱼᱟ ᱠᱮᱪᱮᱫ ᱟᱲᱟᱝ ᱨᱮᱭᱟᱜ ᱫᱚ ᱚᱱᱟ ᱠᱟᱱᱟ ᱠᱟᱹᱢᱤ᱾ ᱛᱟᱭᱟᱱ, ᱟᱛ ᱟ ᱟᱭ ᱟ ᱟᱱ, ᱛᱟᱭᱟᱱ᱾ ᱚᱛ ᱟ ᱩᱭᱟ ᱮᱱ ᱫᱚ ᱵᱟᱭ ᱦᱩᱭᱩᱜᱼᱟ, ᱚᱛ ᱟ ᱩᱭᱟ ᱮᱱ᱾ ᱛᱟᱭᱟᱱ, ᱚᱛ ᱟ ᱩᱭᱟ ᱮᱱ᱾ ᱜᱟᱵᱟᱱ ᱢᱟ ᱞᱚᱜᱚᱱ ᱫᱷᱟᱨᱟ ᱠᱚ ᱞᱟᱹᱭᱟ ᱥᱮ, ᱚᱛ ᱟ ᱩᱭᱟ ᱮᱱ᱾ ᱪᱮᱫ ᱞᱟᱹᱭᱮᱱᱟ? ᱪᱮᱫ ᱢᱚᱪᱟ ᱠᱷᱚᱱ ᱚᱰᱚᱠ ᱮᱱᱟ? ᱚᱛ, ᱚ ᱢᱮᱱᱟᱜᱼᱟ, ᱚ ᱢᱮᱱᱟᱜᱼᱟ, ᱚᱛ᱾ ᱩᱭ, ᱚᱛ ᱟ, ᱟ ᱫᱚ ᱢᱮᱱᱟᱜᱼᱟ᱾ ᱚᱛ ᱟ, ᱩᱭ, ᱩᱭ ᱢᱮᱱᱟᱜᱼᱟ᱾ ᱛᱟᱭᱟᱱᱚᱞ ᱨᱮ ᱩ, ᱨᱟᱦᱟ ᱟᱲᱟᱝ ᱩ ᱢᱮᱱᱟᱜᱼᱟ᱾ ᱩ ᱢᱚᱪᱟ ᱠᱷᱚᱱ ᱚᱰᱚᱠ ᱠᱟᱱᱟ᱾ ᱩᱭ ᱡᱩᱫᱤᱢ ᱞᱟᱹᱭ ᱠᱷᱟᱡ ᱥᱮ ᱢᱚᱪᱟ ᱠᱷᱚᱱ ᱚᱰᱚᱠᱚᱜ ᱠᱟᱱᱟ᱾ ᱩᱭ ᱟ, ᱮᱱ, ᱮᱱ ᱡᱩᱫᱤᱢ ᱞᱟᱹᱭ ᱠᱷᱟᱡ ᱥᱮ ᱟᱢᱟᱜ ᱢᱚᱪᱟ ᱠᱷᱚᱱ ᱮ ᱦᱚᱸ ᱚᱰᱚᱠ ᱮᱱᱟ᱾ ᱚᱛᱟ, ᱚᱛ ᱟ, ᱚᱛ ᱛᱟᱭᱟᱱ, ᱚᱛ ᱟ, ᱩᱭ ᱟ, ᱮᱱ᱾ ᱚᱱᱟ ᱫᱚ ᱯᱩᱨᱟᱹᱯᱩᱨᱤ ᱜᱚᱞᱚᱛ ᱜᱮᱭᱟ᱾ ᱚᱱᱟ ᱤᱫᱤ ᱠᱟᱛᱮᱫ ᱟᱵᱚ ᱵᱮᱥ ᱴᱷᱤᱠ ᱪᱮᱫᱚᱜ ᱫᱚᱨᱠᱟᱨ ᱠᱟᱱᱟ᱾ ᱟᱨ ᱵᱟᱝᱠᱷᱟᱱ ᱢᱤᱫᱴᱟᱝ ᱢᱟᱥᱴᱟᱨ ᱡᱩᱫᱤ ᱵᱟᱹᱲᱤᱡ ᱦᱩᱭᱩᱜᱼᱟ, ᱮᱱᱠᱷᱟᱱ 40-50ᱴᱤ ᱩᱱᱤ ᱟᱱᱰᱟᱨ ᱨᱮ ᱜᱤᱫᱽᱨᱟᱹ ᱠᱚ ᱛᱟᱦᱮᱱᱟ, ᱩᱱᱤᱭᱟᱜ ᱟᱹᱛ ᱨᱮᱠᱚ ᱛᱟᱦᱮᱱᱟ, ᱡᱚᱛᱚ ᱜᱤᱫᱽᱨᱟᱹ ᱠᱚ ᱠᱟᱬᱟᱜᱼᱟ᱾ ᱚᱛᱟ ᱮᱱ, ᱩᱭᱟ ᱮᱱ, ᱚᱛ ᱟ, ᱩᱭᱟ ᱮᱱ, ᱟᱠᱚ ᱟᱠᱚ ᱤᱨ᱾ ᱜᱚᱞᱚᱛ ᱜᱮᱭᱟ᱾ ᱤᱧ ᱦᱚᱸ ᱵᱟᱹᱧ ᱵᱟᱲᱟᱭ ᱛᱟᱦᱮᱸᱫ, ᱪᱮᱫ ᱦᱚᱸ ᱜᱮ ᱵᱟᱹᱧ ᱵᱟᱲᱟᱭ ᱛᱟᱦᱮᱸᱫ, ᱪᱮᱫ ᱦᱚᱸ ᱵᱟᱹᱧ ᱵᱟᱲᱟᱭ ᱛᱟᱦᱮᱸᱫ᱾ ᱢᱮᱱᱠᱷᱟᱱ ᱵᱩᱜᱤ ᱠᱟᱛᱷᱟ ᱢᱟ ᱟᱸᱡᱚᱢ ᱫᱚᱨᱠᱟᱨ ᱠᱟᱱᱟ, ᱚᱱᱟ ᱛᱩᱞᱟᱹ ᱯᱟᱹᱭᱞᱟᱹ ᱫᱚᱨᱠᱟᱨ ᱠᱟᱱᱟ᱾ ᱜᱩᱨᱩ ᱜᱚᱢᱠᱮ ᱚᱱᱠᱟ ᱢᱟ ᱵᱟᱭ ᱚᱞ ᱟᱠᱟᱫᱼᱟ, ᱚᱛᱟ ᱮᱱ, ᱩᱭᱟ ᱮᱱ, ᱚᱛ ᱟ, ᱩᱭᱟ ᱮᱱ, ᱚᱱᱠᱟ ᱢᱟ ᱵᱟᱭ ᱞᱟᱹᱭ ᱟᱠᱟᱫᱼᱟ᱾ ᱨᱟᱦᱟ ᱟᱲᱟᱝ ᱛᱮ, ᱠᱮᱪᱮᱫ ᱟᱲᱟᱝ ᱫᱚ ᱨᱟᱦᱟ ᱟᱲᱟᱝ ᱛᱮᱠᱚ ᱟᱹᱭᱩᱨᱚᱜᱼᱟ, ᱨᱟᱦᱟ ᱟᱲᱟᱝ ᱛᱮᱠᱚ ᱛᱚᱞᱚᱜᱼᱟ᱾ ᱨᱟᱦᱟ ᱟᱲᱟᱝ ᱫᱚ ᱟᱠᱚ ᱥᱩᱢᱩᱝ ᱦᱚᱸ ᱫᱟᱲᱮ ᱢᱮᱱᱟᱜᱼᱟ, ᱩᱱᱠᱩ ᱫᱚ ᱠᱮᱪᱮᱫ ᱟᱲᱟᱝ ᱠᱚᱠᱚ ᱛᱚᱞᱟ ᱟᱨ ᱠᱚ ᱩᱥᱠᱟᱹᱣᱟ ᱚᱱᱟ ᱨᱟᱦᱟ ᱟᱲᱟᱝ ᱞᱮᱠᱟ ᱛᱮᱜᱮ᱾ ᱡᱟᱦᱟᱸ ᱨᱟᱦᱟ ᱟᱲᱟᱝ ᱛᱟᱦᱮᱱᱟ, ᱚᱱᱟ ᱨᱟᱦᱟ ᱟᱲᱟᱝ ᱞᱮᱠᱟ ᱛᱮᱜᱮ ᱠᱮᱪᱮᱫ ᱟᱲᱟᱝ ᱠᱚᱠᱚ ᱛᱚᱞᱟ ᱟᱨ ᱠᱚ ᱩᱥᱠᱟᱹᱣᱟ᱾ ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱤᱭᱩᱴᱤᱭᱩᱵᱽ ᱪᱮᱱᱮᱞ᱾ ᱟᱥᱟᱭᱮᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮ ᱟᱵᱚᱱ, ᱡᱩᱢᱤᱫᱚᱜ ᱵᱚᱱ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ᱾ ᱟᱨ ᱞᱟᱦᱟ ᱞᱟᱹᱜᱤᱫ ᱛᱮᱫᱚ ᱢᱤᱫᱴᱟᱝ ᱜᱮ ᱰᱟᱦᱟᱨ ᱢᱮᱱᱟᱜᱼᱟ, ᱚᱞ ᱯᱟᱲᱦᱟᱣ ᱟᱹᱠᱤᱞ ᱰᱟᱦᱟᱨ᱾ ᱛᱚ ᱚᱞ ᱯᱟᱲᱦᱟᱣ ᱟᱹᱠᱤᱞ ᱰᱟᱦᱟᱨ ᱜᱮ ᱱᱚᱝᱠᱟᱱᱟᱜ ᱠᱟᱱᱟ᱾ ᱚᱞ ᱯᱟᱲᱦᱟᱣ ᱟᱹᱠᱤᱞ ᱰᱟᱦᱟᱨ ᱫᱚ ᱡᱟᱦᱟᱸ ᱨᱮ ᱥᱟᱭᱮᱱᱥ ᱢᱮᱱᱟᱜᱼᱟ, ᱡᱟᱦᱟᱸ ᱨᱮ ᱯᱨᱚᱢᱟᱱ ᱢᱮᱱᱟᱜᱼᱟ, ᱡᱟᱦᱟᱸ ᱨᱮ ᱯᱚᱨᱤᱵᱷᱟᱥᱟ ᱢᱮᱱᱟᱜᱼᱟ, ᱡᱟᱦᱟᱸ ᱨᱮ ᱰᱤᱯᱷᱤᱱᱮᱥᱚᱱ ᱢᱮᱱᱟᱜᱼᱟ, ᱡᱟᱦᱟᱸ ᱨᱮ ᱥᱤᱫᱽᱫᱷᱟᱱᱛ ᱢᱮᱱᱟᱜᱼᱟ, ᱯᱨᱩᱯᱷ ᱢᱮᱱᱟᱜᱼᱟ᱾ ᱚᱞ ᱯᱟᱲᱦᱟᱣ ᱫᱚ ᱚᱱᱠᱟᱱ ᱡᱤᱱᱤᱥ ᱠᱟᱱᱟ᱾ ᱛᱚ ᱟᱵᱚ ᱛᱮᱦᱮᱧ ᱫᱮᱞᱟ ᱵᱚᱱ ᱪᱮᱫᱚᱜᱼᱟ ᱚᱞ ᱪᱤᱠᱤ᱾ ᱚᱞ ᱪᱤᱠᱤ, ᱪᱤᱠᱤ ᱠᱷᱚᱱ, ᱡᱚᱛᱚ ᱪᱤᱠᱤ ᱠᱷᱚᱱ, ᱚᱞ ᱪᱤᱠᱤ ᱠᱷᱚᱱ ᱪᱤᱠᱤ ᱜᱮ ᱵᱟᱹᱱᱩᱜ᱾ ᱜᱩᱨᱩ ᱜᱩᱨᱩ ᱠᱷᱚᱱ, ᱡᱚᱛᱚ ᱜᱩᱨᱩ ᱠᱷᱚᱱ, ᱜᱩᱨᱩ ᱜᱚᱢᱠᱮ ᱠᱷᱚᱱ ᱜᱩᱨᱩ ᱜᱮ ᱵᱟᱹᱱᱩᱜ ᱠᱚ᱾ ᱚᱞ ᱯᱟᱲᱦᱟᱣ ᱫᱚ ᱥᱟᱭᱮᱱᱥ ᱠᱟᱱᱟ᱾ ᱯᱨᱚᱢᱟᱱ ᱦᱩᱭᱩᱜ ᱫᱚᱨᱠᱟᱨ, ᱥᱤᱫᱽᱫᱷᱟᱱᱛ ᱦᱩᱭᱩᱜ ᱫᱚᱨᱠᱟᱨ, ᱯᱚᱨᱤᱵᱷᱟᱥᱟ ᱦᱩᱭᱩᱜ ᱫᱚᱨᱠᱟᱨ᱾ ᱛᱚᱵᱮᱱᱟ ᱛᱚ ᱠᱷᱟᱹᱞᱤ ᱞᱟᱹᱭ ᱟᱨ ᱞᱟᱹᱭ ᱜᱤᱰᱤ ᱞᱮᱠᱷᱟᱱ ᱢᱟ ᱵᱟᱭ ᱜᱟᱱᱚᱜᱼᱟ᱾ ᱚᱞ ᱯᱟᱲᱦᱟᱣ ᱫᱚ ᱚᱱᱠᱟᱱ ᱡᱤᱱᱤᱥ ᱫᱚ ᱵᱟᱝ ᱠᱟᱱᱟ᱾ 2 ᱡᱩᱲ 2 ᱡᱩᱫᱤᱢ ᱡᱩᱲᱟ, ᱮᱱᱠᱷᱟᱱ ᱚᱱᱟ 4 ᱜᱮ ᱞᱟᱹᱭ ᱦᱩᱭᱩᱜᱼᱟ᱾ ᱢᱤᱢᱤᱫᱴᱟᱝ ᱜᱩᱴᱤ ᱠᱟᱛᱮ ᱚᱱᱠᱟ ᱫᱚ ᱪᱟᱨ ᱞᱮᱠᱷᱟ ᱦᱩᱭ ᱠᱟᱱᱟ᱾ ᱵᱟᱨᱭᱟ ᱜᱩᱴᱤ ᱟᱨ ᱵᱟᱨᱭᱟ ᱜᱩᱴᱤ ᱢᱤᱫ ᱞᱮᱠᱷᱟᱱ ᱠᱷᱟᱱ ᱛᱤᱱᱟᱹᱜ ᱦᱩᱭᱩᱜᱼᱟ? ᱪᱟᱨ ᱦᱩᱭᱩᱜᱼᱟ᱾ ᱚᱱᱟ ᱪᱟᱨ ᱡᱟᱭᱜᱟ ᱨᱮ ᱡᱩᱫᱤ ᱯᱟᱸᱪ ᱮᱢ ᱚᱞᱟ, ᱮᱱᱠᱷᱟᱱ ᱚᱱᱟ ᱫᱚ ᱯᱩᱨᱟᱹᱯᱩᱨᱤ ᱜᱚᱞᱚᱛ ᱜᱮᱭᱟ, ᱨᱚᱝ ᱜᱮᱭᱟ᱾ ᱚᱱᱟ ᱨᱮᱫᱚ ᱠᱨᱚᱥ ᱪᱤᱱᱦᱟᱹ ᱠᱚ ᱮᱢᱟᱢᱟ᱾ ᱡᱩᱫᱤ ᱠᱷᱟᱱᱴᱟᱲ ᱫᱟᱨᱮ ᱨᱮ ᱟᱢᱮᱢ ᱞᱟᱹᱭᱟ ᱱᱚᱰᱮ ᱟᱯᱷᱮᱞ ᱡᱚᱜᱼᱟ, ᱮᱱᱠᱷᱟᱱ ᱚᱱᱟ ᱦᱚᱸ ᱯᱩᱨᱟᱹᱯᱩᱨᱤ ᱜᱚᱞᱚᱛ ᱜᱮᱭᱟ᱾ ᱯᱤᱯᱷᱟᱹ ᱫᱟᱨᱮ ᱨᱮ ᱟᱢᱮᱢ ᱞᱟᱹᱭᱟ ᱱᱚᱰᱮ ᱥᱮᱸᱡᱚ ᱡᱚᱜᱼᱟ, ᱱᱚᱣᱟ ᱠᱟᱛᱷᱟ ᱦᱚᱸ ᱯᱩᱨᱟᱹᱯᱩᱨᱤ ᱜᱚᱞᱚᱛ ᱜᱮᱭᱟ᱾ ᱟᱫᱚ ᱚᱱᱠᱟ ᱜᱮ ᱚᱞ ᱪᱤᱠᱤ ᱟᱵᱚ ᱫᱮᱞᱟ ᱵᱚᱱ ᱧᱮᱞᱟ᱾ ᱛᱚ, ᱛᱚ ᱡᱩᱫᱤᱢ ᱞᱟᱹᱭᱟ, ᱮᱱᱠᱷᱟᱱ ᱚᱱᱟ ᱨᱟᱦᱟ ᱟᱲᱟᱝ ᱚᱠᱟᱴᱟᱜ ᱢᱮᱱᱟᱜᱼᱟ? ᱚ ᱢᱮᱱᱟᱜᱼᱟ᱾ ᱚᱛ, ᱚ, ᱛᱚ᱾ ᱨᱟᱦᱟ ᱟᱲᱟᱝ ᱚ ᱢᱮᱱᱟᱜᱼᱟ᱾ ᱚ ᱵᱮᱜᱚᱨ ᱫᱚ ᱚᱸᱰᱮ ᱫᱚ ᱮᱴᱟᱜᱟᱜ ᱛᱮᱫᱚ ᱵᱟᱭ ᱜᱟᱵᱟᱱᱚᱜᱼᱟ, ᱥᱮ ᱵᱟᱝ? ᱛᱚ ᱢᱮᱱᱟᱜᱼᱟ ᱥᱮ, ᱛᱚ, ᱚᱛ, ᱚ, ᱛᱚ᱾ ᱮᱱᱠᱷᱟᱱ ᱛᱟ ᱢᱮᱱᱟᱜᱼᱟ, ᱛᱟ ᱞᱟᱝ ᱚᱞᱟ᱾ ᱛᱟ ᱠᱷᱟᱱ ᱨᱟᱦᱟ ᱟᱲᱟᱝ ᱟ᱾ ᱛᱟ ᱪᱮᱫ ᱞᱮᱠᱟ ᱞᱟᱝ ᱚᱞᱟ? ᱛᱟ, ᱟᱛ, ᱟ, ᱛᱟ᱾ ᱨᱟᱦᱟ ᱟᱲᱟᱝ ᱟ ᱛᱮᱜᱮ ᱩᱥᱠᱟᱹᱜᱼᱟ, ᱟ ᱛᱮᱜᱮ ᱛᱚᱞᱚᱜᱚᱜᱼᱟ, ᱟ ᱛᱮᱜᱮ ᱜᱟᱵᱟᱱᱚᱜᱼᱟ᱾ ᱟᱛ, ᱟ, ᱛᱟ᱾ ᱛᱤ ᱡᱩᱫᱤ ᱞᱟᱝ ᱚᱞᱟ, ᱤᱛ, ᱤ, ᱛᱤ᱾ ᱛᱩ ᱡᱩᱫᱤ ᱞᱟᱝ ᱚᱞᱟ, ᱩᱛ, ᱩ, ᱛᱩ᱾ ᱩ ᱵᱮᱜᱚᱨ ᱚᱸᱰᱮ ᱫᱚ ᱮᱴᱟᱜᱟᱜ ᱨᱟᱦᱟ ᱟᱲᱟᱝ ᱵᱟᱹᱪᱩᱜ ᱟᱱᱟ᱾ ᱟᱫᱚ ᱵᱟᱹᱪᱩᱜ ᱟᱱᱟ, ᱢᱮᱱᱠᱷᱟᱱ ᱚᱱᱟ ᱞᱟᱦᱟᱛᱮ ᱟᱵᱚ ᱜᱟᱵᱟᱱ ᱞᱟᱦᱟᱛᱮ ᱱᱚᱣᱟ ᱪᱮᱫᱚᱜ ᱦᱩᱭᱩᱜ ᱛᱟᱵᱚᱱᱟ ᱵᱮᱥ ᱴᱷᱤᱠ, ᱡᱮ ᱨᱟᱦᱟ ᱟᱲᱟᱝ ᱫᱚ ᱟᱠᱚ ᱥᱩᱢᱩᱝᱟᱜ ᱦᱚᱸ ᱫᱟᱲᱮ ᱢᱮᱱᱟᱜᱼᱟ, ᱟᱨ ᱩᱱᱠᱩ ᱫᱚ ᱠᱮᱪᱮᱫ ᱟᱲᱟᱝ ᱠᱚᱠᱚ ᱛᱚᱞᱟ ᱟᱨ ᱠᱚ ᱩᱥᱠᱟᱹᱣᱟ᱾ ᱱᱚᱣᱟ ᱦᱚᱸ ᱥᱯᱚᱥᱴᱚ ᱵᱟᱲᱟᱭ ᱫᱚᱨᱠᱟᱨ ᱠᱟᱱᱟ᱾ ᱱᱚᱣᱟ ᱦᱚᱸ ᱚᱱᱟ ᱢᱟᱲᱟᱝ ᱛᱮ ᱵᱟᱲᱟᱭ ᱫᱚᱨᱠᱟᱨ ᱠᱟᱱᱟ ᱡᱮ ᱱᱚᱣᱟ ᱥᱤᱧ ᱵᱚᱸᱜᱟ ᱜᱮ ᱟᱹᱪᱩᱨ ᱟᱹᱪᱩᱨ ᱛᱮ ᱱᱚᱛᱮ ᱨᱮ ᱰᱩᱵᱩᱡᱚᱜ ᱠᱟᱱᱟᱭ, ᱥᱮ ᱱᱚᱣᱟ ᱫᱷᱟᱹᱨᱛᱤ ᱜᱮ ᱟᱹᱪᱩᱨ ᱟᱹᱪᱩᱨ ᱛᱮ ᱪᱟᱞᱟᱜ ᱠᱟᱱᱛᱮ ᱥᱤᱧ ᱠᱷᱚᱱ ᱧᱤᱫᱟᱹᱜ ᱠᱟᱱᱟ, ᱧᱤᱫᱟᱹ ᱠᱷᱚᱱ ᱥᱤᱧᱚᱜ ᱠᱟᱱᱟ᱾ ᱚᱱᱟ ᱡᱤᱱᱤᱥᱴᱟᱜ ᱚᱱᱟ ᱵᱚᱦᱚᱜ ᱨᱮ ᱵᱮᱥ ᱴᱷᱤᱠ ᱵᱟᱲᱟᱭ ᱫᱚᱨᱠᱟᱨ᱾ ᱥᱤᱧ ᱵᱚᱸᱜᱟ ᱫᱚ ᱚᱸᱰᱮ ᱜᱮ ᱢᱮᱱᱟᱭᱟ, ᱱᱚᱣᱟ ᱫᱷᱟᱹᱨᱛᱤ ᱜᱮ ᱱᱚᱝᱠᱟᱛᱮ ᱟᱹᱪᱩᱨ ᱟᱹᱪᱩᱨ ᱛᱮ ᱪᱟᱞᱟᱜ ᱠᱟᱱᱛᱮ ᱥᱤᱧᱚᱜ ᱠᱟᱱᱟ, ᱧᱤᱫᱟᱹᱜ ᱠᱟᱱᱟ, ᱟᱨ ᱚᱱᱠᱟᱛᱮ ᱥᱤᱧ ᱵᱚᱸᱜᱟ ᱩᱱᱤ ᱴᱷᱮᱱ ᱦᱚᱸᱭ ᱟᱹᱪᱩᱨ ᱯᱩᱨᱟᱹᱜ ᱠᱟᱱᱟ, ᱟᱨ ᱟᱹᱪᱩᱨ ᱯᱩᱨᱟᱹᱣ ᱛᱮᱜᱮ ᱚᱱᱟᱜᱮ 365 ᱫᱤᱱ ᱦᱩᱭᱩᱜ ᱠᱟᱱᱟ᱾ ᱚᱱᱟ ᱡᱤᱱᱤᱥᱴᱟ ᱦᱚᱸ ᱵᱮᱥ ᱴᱷᱤᱠ ᱵᱟᱲᱟᱭ ᱟᱠᱟᱫ ᱫᱚᱨᱠᱟᱨ ᱠᱟᱱᱟ᱾ ᱟᱫᱚ ᱚᱱᱟ ᱞᱮᱠᱟ ᱛᱮᱜᱮ ᱱᱚᱣᱟ ᱦᱚᱸ ᱚᱞ ᱞᱟᱹᱜᱤᱫ ᱟᱨ ᱨᱚᱲ ᱞᱟᱹᱜᱤᱫ ᱫᱚ ᱡᱚᱛᱚ ᱠᱷᱚᱱ ᱤᱢᱯᱚᱨᱴᱮᱱᱴ ᱟᱠᱚ ᱨᱟᱦᱟ ᱟᱲᱟᱝ᱾ ᱨᱟᱦᱟ ᱟᱲᱟᱝ ᱫᱟᱲᱮ ᱛᱮᱜᱮ ᱚᱞ ᱠᱚ ᱚᱞᱚᱜᱚᱜ ᱠᱟᱱᱟ, ᱚᱞ ᱠᱚ ᱜᱟᱵᱟᱱᱚᱜ ᱠᱟᱱᱟ ᱟᱨ ᱨᱚᱲ ᱠᱚ ᱯᱩᱥᱴᱟᱹᱜ ᱠᱟᱱᱟ᱾ ᱮᱱᱠᱷᱟᱱ ᱛᱚ ᱨᱮᱫᱚ ᱚᱠᱚᱭᱴᱟᱜ ᱨᱟᱦᱟ ᱟᱲᱟᱝ ᱢᱮᱱᱟᱭᱟ? ᱛᱚ ᱨᱮᱫᱚ ᱚ ᱜᱮ ᱢᱮᱱᱟᱭᱟ᱾ ᱚ ᱵᱮᱜᱚᱨ ᱚᱸᱰᱮ ᱫᱚ ᱮᱴᱟᱜ ᱨᱟᱦᱟ ᱟᱲᱟᱝ ᱫᱚ ᱵᱟᱹᱪᱩᱜ ᱮᱭᱟ᱾ ᱛᱟ ᱞᱟᱝ ᱚᱞᱟ, ᱛᱟ, ᱟᱛ, ᱟ, ᱛᱟ᱾ ᱛᱟ ᱨᱮᱫᱚ ᱨᱟᱦᱟ ᱟᱲᱟᱝ ᱟ ᱵᱮᱜᱚᱨ ᱚᱸᱰᱮ ᱫᱚ ᱪᱤᱞᱤ ᱦᱚᱸ ᱵᱟᱹᱪᱩᱜ ᱠᱚᱣᱟ, ᱮᱴᱟᱜ ᱠᱚ ᱨᱟᱦᱟ ᱟᱲᱟᱝ ᱫᱚ ᱵᱟᱹᱪᱩᱜ ᱠᱚᱣᱟ᱾ ᱡᱩᱫᱤ ᱚᱛᱟ ᱛᱟᱢ ᱚᱞ ᱠᱮᱜᱼᱟ, ᱚᱛ ᱟᱛᱟ, ᱚᱛ ᱟᱛᱟ, ᱮᱱᱠᱷᱟᱱ ᱟᱢᱟᱜ ᱢᱚᱪᱟ ᱠᱷᱚᱱ ᱚ ᱦᱚᱸ ᱚᱰᱚᱠ ᱮᱱᱟ, ᱢᱮᱱᱠᱷᱟᱱ ᱚᱸᱰᱮ ᱫᱚ ᱚ ᱫᱚ ᱵᱟᱹᱪᱩᱜ ᱮᱭᱟ, ᱚ ᱫᱚ ᱵᱟᱹᱪᱩᱜ ᱮᱭᱟ᱾ ᱚᱱᱟ ᱤᱫᱤ ᱠᱟᱛᱮ ᱜᱮ ᱩᱱᱤ ᱫᱚ ᱨᱟᱦᱟ ᱟᱲᱟᱝ ᱟ ᱛᱮᱜᱮ ᱛᱚᱞᱚᱜᱚᱜᱼᱟᱭ ᱟᱨ ᱩᱥᱠᱟᱹᱜᱼᱟᱭ᱾ ᱚᱱᱟ ᱪᱮᱫᱟᱜ ᱥᱮ ᱩᱱᱤ ᱫᱚ ᱠᱤᱪᱤᱫ ᱟᱲᱟᱝ, ᱠᱤᱪᱤᱫ ᱟᱲᱟᱝ ᱠᱚᱭ ᱛᱚᱞᱮᱫ ᱠᱚᱣᱟ ᱟᱨ ᱩᱥᱠᱟᱹᱣᱮᱫ ᱠᱚᱣᱟ᱾ ᱠᱤᱪᱤᱫ ᱟᱲᱟᱝ, ᱠᱤᱪᱤᱫ ᱟᱲᱟᱝ ᱨᱮᱭᱟᱜ ᱯᱚᱨᱤᱵᱷᱟᱥᱟ ᱫᱚ ᱦᱩᱭᱩᱜ ᱠᱟᱱᱟ ᱨᱟᱦᱟ ᱟᱲᱟᱝ ᱵᱷᱮᱜᱮᱫ᱾ ᱨᱟᱦᱟ ᱟᱲᱟᱝ ᱵᱷᱮᱜᱮᱫ ᱡᱟᱦᱟᱸ ᱢᱩᱪᱟᱹᱫ ᱨᱮ ᱥᱟᱨᱮᱡᱚᱜ ᱠᱟᱱᱟ, ᱚᱱᱟ ᱠᱤᱪᱤᱫ ᱟᱲᱟᱝ ᱨᱮᱭᱟᱜ ᱫᱚ ᱚᱱᱟ ᱠᱟᱱᱟ ᱠᱟᱹᱢᱤ᱾ ᱛᱟ, ᱟᱛ, ᱟᱛᱟ, ᱟᱛ ᱛᱮᱦᱚᱸ ᱢᱩᱪᱟᱹᱫ ᱨᱮ ᱛᱚ ᱜᱮ ᱞᱟᱹᱭ ᱧᱟᱢ ᱮᱱᱟ᱾ ᱟᱛ, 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 ᱟ, ᱟᱛ, ᱟᱛ, ᱟ, ᱛᱟ᱾ ᱠᱮᱪᱮᱫ ᱨᱮᱱᱟᱜ ᱫᱟᱲᱮ ᱫᱚ ᱩᱱᱟᱹᱜ ᱜᱮ ᱛᱟᱦᱮᱸᱭᱮᱱᱟ᱾ ᱟᱛ, ᱟᱛᱟ᱾ ᱚᱛ, ᱚᱛᱚ, ᱟᱛ, ᱟᱛᱟ, ᱤᱛ, ᱤᱛᱤ, ᱮᱛ, ᱮᱛᱮ, ᱩᱛ, ᱩᱛᱩ, ᱩᱛ, ᱩᱛᱩ᱾ ᱱᱚᱝᱠᱟ ᱛᱩ ᱡᱩᱫᱤ ᱞᱟᱝ ᱚᱞᱟ, ᱚᱸᱰᱮ ᱛᱩ, ᱩ ᱵᱮᱜᱚᱨ ᱮᱴᱟᱜ ᱨᱟᱦᱟ ᱟᱲᱟᱝ ᱫᱚ ᱱᱚᱣᱟ ᱢᱚᱪᱟ ᱠᱷᱚᱱ ᱦᱚᱸ ᱵᱟᱭ ᱚᱰᱚᱠ ᱞᱮᱱᱟ ᱟᱨ ᱚᱸᱰᱮ ᱚᱞ ᱴᱷᱮᱱ ᱦᱚᱸ ᱵᱟᱹᱪᱩᱜ ᱮᱭᱟ᱾ ᱚᱞ ᱴᱷᱮᱱ ᱵᱟᱹᱪᱩᱜ ᱠᱷᱟᱱ ᱫᱚ ᱚᱠᱟ ᱠᱷᱚᱱ ᱚᱸᱰᱮ ᱩ ᱫᱚᱞᱟᱝ, ᱚ ᱫᱚᱞᱟᱝ ᱚᱰᱚᱠᱮᱭᱟ? ᱚᱛ, ᱚᱛ ᱩᱛᱩ ᱡᱩᱫᱤ ᱞᱟᱝ ᱞᱟᱹᱭᱟ, ᱮᱱᱠᱷᱟᱱ ᱚᱱᱟ ᱫᱚ ᱯᱩᱨᱟᱹᱯᱩᱨᱤ ᱜᱚᱞᱚᱛ ᱜᱮᱭᱟ, ᱚᱱᱟ ᱫᱚ ᱨᱚᱝ ᱜᱮᱭᱟ᱾ ᱚᱱᱟ ᱫᱚ ᱛᱩ, ᱩᱛ, ᱩᱛᱩ, ᱨᱟᱦᱟ ᱟᱲᱟᱝ ᱩ ᱛᱮᱜᱮ ᱩᱥᱠᱟᱹᱜᱼᱟᱭ, ᱩ ᱛᱮᱜᱮ ᱛᱚᱞᱟᱭ᱾ ᱪᱮᱫᱟᱜ ᱥᱮ ᱩᱱᱤ ᱫᱚ ᱠᱤᱪᱤᱫ ᱟᱲᱟᱝ ᱠᱟᱱᱟ᱾ ᱠᱤ ᱛᱮᱠᱷᱟᱱ ᱩᱛ, ᱚ ᱛᱮᱠᱷᱟᱱ ᱚᱛ, ᱟ ᱛᱮᱠᱷᱟᱱ ᱟᱛ, ᱤ ᱛᱮᱠᱷᱟᱱ ᱤᱛ, ᱮ ᱛᱮᱠᱷᱟᱱ ᱮᱛ, ᱳ ᱛᱮᱠᱷᱟᱱ ᱳᱛ, ᱛᱳ, ᱳᱛ, ᱳᱛᱳ, ᱛᱩ, ᱩᱛ, ᱩᱛᱩ᱾ ᱚᱱᱠᱟ᱾ ᱟᱨ ᱦᱤᱱᱫᱤ ᱨᱮ ᱧᱮᱞ ᱯᱮ, ᱦᱤᱱᱫᱤ ᱨᱮᱱᱟᱜ ᱠᱟᱛᱷᱟ, ᱵᱟᱝᱞᱟ ᱨᱮᱱᱟᱜ ᱠᱟᱛᱷᱟ᱾ ᱠᱚ ᱡᱩᱫᱤ ᱞᱟᱝ ᱚᱞᱟ, ᱠᱚ, ᱠᱚ, ᱮᱱᱠᱷᱟᱱ ᱠᱚ, ᱩᱱᱠᱩ ᱫᱚᱠᱚ ᱞᱟᱹᱭᱟ ᱚᱱᱟ ᱵᱮᱧᱡᱚᱱ ᱵᱚᱨᱱᱚ ᱨᱮᱫᱚ ᱡᱚᱛᱚ ᱠᱚ ᱫᱚ ᱚᱸᱰᱮ ᱞᱟᱴᱷᱟ ᱟᱠᱟᱱᱟ᱾ ᱞᱟᱴᱷᱟ ᱞᱮᱠᱷᱟᱱ ᱫᱚ ᱟᱹᱰᱤ ᱢᱩᱥᱠᱤᱞ, ᱢᱩᱥᱠᱤᱞᱟ ᱥᱮ ᱵᱟᱝ? ᱞᱟᱴᱷᱟ ᱞᱮᱱᱠᱷᱟᱱ ᱟᱹᱰᱤ ᱢᱩᱥᱠᱤᱞ᱾ ᱡᱩᱫᱤ ᱠᱟ ᱞᱟᱝ ᱚᱞᱟ, ᱮᱱᱠᱷᱟᱱ ᱚ ᱪᱤᱠᱟᱹ ᱛᱮᱢ ᱚᱪᱚᱜ ᱮᱭᱟ? ᱟᱫᱚ ᱚ, ᱩᱱᱤ ᱨᱟᱦᱟ ᱟᱲᱟᱝ ᱡᱟᱦᱟᱸᱭ ᱟᱡᱟᱜ ᱮᱠᱞᱟ ᱫᱟᱲᱮ ᱢᱮᱱᱟᱜ ᱛᱟᱭᱟ, ᱡᱟᱦᱟᱸ ᱨᱮ ᱩᱱᱤᱭᱟᱜ ᱫᱟᱢ ᱢᱮᱱᱟᱜᱼᱟ, ᱩᱱᱤᱭᱟᱜ ᱯᱨᱮᱡᱮᱱᱴᱮᱥᱚᱱ ᱢᱮᱱᱟᱜᱼᱟ ᱚᱸᱰᱮ, ᱟᱫᱚ ᱩᱱᱤ ᱦᱚᱸᱢ ᱜᱚᱦᱚᱲ ᱛᱟᱨᱟᱭᱮ ᱠᱟᱱᱟ᱾ ᱠᱚ, ᱠᱚ ᱟᱠᱟᱨ ᱠᱟ, ᱨᱚ ᱠᱚ ᱞᱟᱹᱭ ᱠᱚ ᱦᱩᱭᱩᱜᱼᱟ, ᱚᱸᱰᱮ ᱫᱚ ᱠᱚ ᱟᱠᱟᱨ᱾ ᱟᱢᱟᱜ ᱢᱚᱪᱟ ᱠᱷᱚᱱ ᱡᱟᱦᱟᱸ ᱠᱤ ᱚᱸᱰᱮ ᱚᱞ ᱜᱮ ᱵᱟᱹᱪᱩᱜ ᱟᱱᱟ, ᱚᱱᱟ ᱠᱚ ᱡᱚᱛᱚ ᱞᱟᱹᱭ ᱛᱟᱨᱟ ᱠᱚ ᱦᱩᱭᱩᱜᱼᱟ, ᱛᱚᱵᱮᱱᱟ ᱜᱮ ᱚᱱᱟ ᱠᱟ ᱦᱚᱸᱞᱟᱝ ᱩᱪᱪᱟᱨᱚᱱ ᱫᱟᱲᱮᱭᱟᱜᱼᱟ, ᱟᱲᱟᱝ ᱫᱟᱲᱮᱭᱟᱜᱼᱟ᱾ ᱢᱮᱱᱠᱷᱟᱱ ᱥᱟᱱᱛᱟᱲᱤ ᱨᱮᱫᱚ ᱚᱱᱠᱟ ᱫᱚ ᱵᱟᱝᱟ᱾ ᱠᱟ ᱠᱷᱟᱱ ᱫᱚ ᱨᱟᱦᱟ ᱟᱲᱟᱝ ᱠᱟ ᱢᱮᱱᱟᱜᱼᱟ, ᱠᱤ ᱠᱷᱟᱱ ᱨᱟᱦᱟ ᱟᱲᱟᱝ ᱤ ᱢᱮᱱᱟᱜᱼᱟ, ᱚᱱᱟ ᱵᱮᱜᱚᱨ ᱮᱴᱟᱜᱟᱜ ᱫᱚ ᱚᱸᱰᱮ ᱫᱚ ᱵᱟᱭ ᱦᱤᱡᱩᱜᱼᱟ᱾ ᱢᱟᱱᱮ ᱩᱱᱠᱩᱣᱟᱜ ᱫᱚ ᱱᱚᱝᱠᱟ ᱢᱚᱱᱮ ᱢᱮ, ᱠᱟ, ᱠᱟ ᱨᱮᱢᱟ ᱨᱟᱦᱟ ᱟᱲᱟᱝ ᱚ ᱜᱮ ᱵᱟᱹᱪᱩᱜ ᱫᱚ᱾ ᱟᱫᱚ ᱞᱟᱹᱭ ᱠᱚ, "ᱵᱟᱝ, ᱚᱸᱰᱮ ᱞᱟᱴᱷᱟ ᱟᱠᱟᱱᱟ᱾" ᱤᱥᱠᱟ ᱢᱚᱛᱞᱚᱵ ᱤᱧ ᱟᱞᱮ ᱚᱲᱟᱜ ᱨᱮ 24 ᱜᱷᱚᱱᱴᱟᱧ ᱚᱰᱚᱠ ᱵᱚᱞᱚᱱᱟ᱾ ᱟᱫᱚᱭ ᱢᱤᱛᱟᱹᱧ ᱠᱟᱱᱟ, "ᱟᱯᱮ ᱚᱲᱟᱜ ᱨᱮ ᱵᱷᱩᱛ ᱢᱮᱱᱟᱭᱟ, ᱵᱷᱩᱛ᱾" ᱟᱫᱚᱧ ᱢᱮᱛᱟᱭ ᱠᱟᱱᱟ, "ᱤᱧ ᱢᱟ ᱥᱟᱨᱟᱠᱷᱚᱱᱤᱧ ᱚᱰᱚᱠ ᱵᱚᱞᱚᱱ ᱠᱟᱱᱟ, ᱢᱤᱫ ᱫᱷᱟᱣ ᱵᱟᱹᱧ ᱟᱫᱷᱲᱟᱣ ᱞᱮᱫᱮᱭᱟ᱾" ᱚᱱᱠᱟᱱ ᱠᱟᱛᱷᱟ ᱠᱟᱱᱟ ᱥᱮ? ᱡᱩᱫᱤ ᱛᱟᱦᱮᱸ ᱞᱮᱱᱠᱷᱟᱱ ᱫᱚ ᱧᱮᱞ ᱧᱟᱢ ᱠᱤᱧ ᱥᱮ ᱱᱩᱭ, ᱵᱟᱠᱷᱟᱱ ᱴᱷᱤᱠᱟᱹ ᱠᱮᱭᱟ᱾ ᱤᱧ ᱢᱟ ᱵᱟᱹᱧ ᱴᱷᱤᱠᱟᱹ ᱠᱟᱱᱟ, ᱟᱨ ᱩᱱᱤ ᱫᱚ ᱞᱟᱹᱭᱟ ᱵᱷᱩᱛ ᱢᱮᱱᱟᱭᱟ᱾ ᱠᱟ ᱚᱞ ᱨᱮ ᱚ ᱨᱮᱭᱟᱜ ᱠᱳᱱᱳ ᱯᱨᱚᱭᱳᱡᱚᱱ ᱜᱮ ᱵᱟᱹᱪᱩᱜ ᱟᱱᱟ, ᱮᱱᱛᱮ ᱨᱮᱦᱚᱸ ᱚᱸᱰᱮ ᱫᱚ ᱠᱚ ᱫᱚᱠᱚ ᱜᱚᱦᱚᱲ ᱛᱟᱨᱟᱭᱟ᱾ ᱢᱮᱱᱠᱷᱟᱱ ᱚᱱᱟ ᱫᱚ ᱥᱟᱭᱮᱱᱥ ᱫᱚ ᱵᱟᱝ ᱠᱟᱱᱟ, ᱥᱟᱭᱮᱱᱥ ᱫᱚ ᱵᱟᱝ ᱠᱟᱱᱟ, ᱥᱤᱫᱽᱫᱷᱟᱱᱛ ᱵᱟᱝ ᱠᱟᱱᱟ, ᱯᱨᱚᱢᱟᱱ ᱵᱟᱝ ᱠᱟᱱᱟ᱾ ᱟᱨ ᱪᱤᱠᱟᱹᱛᱮ ᱠᱚ ᱚᱸᱰᱮ ᱢᱮᱥᱟᱭ ᱠᱟᱱᱟ? ᱠᱤ, ᱠᱚ ᱫᱤᱨᱜᱷᱤ ᱠᱤ, ᱠᱚ ᱫᱤᱨᱜᱷᱤ ᱠᱤ, ᱠᱚ, ᱠᱚ ᱡᱩᱫᱤᱢ ᱞᱟᱹᱭᱟ ᱟᱢᱟᱜ ᱢᱚᱪᱟ ᱠᱷᱚᱱ ᱚ ᱦᱚᱸ ᱚᱰᱚᱠᱚᱜ ᱠᱟᱱᱟ, ᱢᱮᱱᱠᱷᱟᱱ ᱚ ᱫᱚ ᱚᱸᱰᱮ ᱠᱳᱱᱳ ᱯᱨᱚᱭᱳᱡᱚᱱ ᱵᱟᱹᱪᱩᱜ ᱟᱱᱟ᱾ ᱠᱤ, ᱟᱵᱚ ᱵᱚ ᱚᱞᱟ ᱤᱠ, ᱤᱠ, ᱠᱤ, ᱠᱤ ᱵᱚ ᱞᱮᱠᱷᱟᱱ ᱫᱚ ᱨᱟᱦᱟ ᱟᱲᱟᱝ ᱤ ᱚᱸᱰᱮ ᱢᱮᱱᱟᱭᱟ ᱥᱮ, ᱤᱠ, ᱤᱠ, ᱠᱤ, ᱩᱱᱤ ᱞᱮᱠᱟ ᱛᱮᱜᱮ ᱩᱥᱠᱟᱹᱜᱼᱟ, ᱩᱱᱤ ᱞᱮᱠᱟ ᱛᱮᱜᱮ ᱛᱚᱞᱚᱜᱼᱟ᱾ ᱱᱚᱣᱟ ᱜᱮ ᱥᱟᱭᱮᱱᱥ ᱫᱚ᱾ ᱤᱝᱞᱤᱥ ᱛᱮ ᱜᱳ, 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 G O ᱜᱳ, G O ᱜᱳ᱾ ᱡᱤ ᱡᱩᱫᱤ ᱟᱢᱮᱢ ᱯᱨᱚᱱᱟᱣᱩᱱᱥᱤᱭᱮᱥᱚᱱᱮᱜᱼᱟ, ᱡᱤ, ᱡᱤ ᱡᱩᱫᱤᱢ ᱩᱪᱪᱟᱨᱚᱱᱮᱜᱼᱟ, ᱮᱱᱠᱷᱟᱱ ᱡᱤ ᱡᱩᱫᱤᱢ ᱩᱪᱪᱟᱨᱚᱱ ᱠᱷᱟᱱ ᱟᱢᱟᱜ ᱢᱚᱪᱟ ᱠᱷᱚᱱ ᱤ ᱦᱚᱸ ᱚᱰᱚᱠᱚᱜ ᱠᱟᱱᱟ, ᱢᱮᱱᱠᱷᱟᱱ ᱤ ᱨᱮᱭᱟᱜ ᱫᱚ ᱚᱸᱰᱮ ᱠᱳᱱᱳ ᱯᱨᱚᱭᱳᱡᱚᱱ ᱜᱮ ᱵᱟᱹᱪᱩᱜ ᱟᱱᱟ᱾ ᱤ ᱨᱮᱭᱟᱜ ᱫᱚ ᱚᱸᱰᱮ ᱠᱳᱱᱳ ᱯᱨᱚᱭᱳᱡᱚᱱ ᱜᱮ ᱵᱟᱹᱪᱩᱜ ᱟᱱᱟ, ᱠᱷᱟᱹᱞᱤ ᱳ ᱨᱮᱱᱟᱜ ᱯᱨᱚᱭᱳᱡᱚᱱ ᱢᱮᱱᱟᱜᱼᱟ᱾ ᱟᱵᱚ ᱫᱚ ᱳ, ᱳ, ᱜᱳ, ᱟᱠᱚ ᱫᱚ G E ᱜᱳ᱾ ᱤ ᱢᱮᱱᱟᱜᱼᱟ ᱚᱸᱰᱮ, ᱵᱟᱹᱪᱩᱜ ᱠᱷᱟᱱ ᱫᱚ ᱢᱚᱪᱟ ᱠᱷᱚᱱ ᱪᱮᱫᱟᱜ ᱮᱢ ᱚᱰᱚᱠ ᱦᱚᱪᱚᱭ ᱠᱟᱱᱟ? ᱵᱟᱝ ᱚᱰᱚᱠ ᱦᱚᱪᱚ ᱫᱚᱨᱠᱟᱨ ᱠᱟᱱᱟ᱾ ᱚᱸᱰᱮ ᱚᱞ ᱜᱮ ᱵᱟᱹᱪᱩᱜ ᱟᱱᱟ, ᱤ ᱨᱮᱭᱟᱜ ᱫᱚ ᱠᱳᱱᱳ ᱫᱟᱢ ᱵᱟᱹᱪᱩᱜ ᱟᱱᱟ᱾ ᱤ ᱨᱮᱭᱟᱜ ᱫᱚ ᱠᱳᱱᱳ ᱫᱟᱢ ᱵᱟᱹᱪᱩᱜ ᱟᱱᱟ᱾ ᱤ ᱢᱟ ᱤ ᱠᱟᱱᱟ, ᱵᱷᱟᱣᱮᱞ ᱠᱟᱱᱟ, ᱩᱱᱤ ᱢᱟ ᱟᱡ ᱞᱮᱠᱟᱛᱮ ᱟᱲᱟᱝᱚᱜᱼᱟᱭ᱾ ᱮᱱᱠᱷᱟᱱ ᱤ ᱦᱚᱸ ᱚᱸᱰᱮᱢ ᱜᱚᱦᱚᱲ ᱛᱟᱨᱟᱭ ᱠᱟᱱᱟ᱾ ᱡᱤ, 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 G O ᱜᱳ, G O ᱜᱳ, G O ᱜᱳ, ᱜᱳ᱾ GO ᱜᱳ, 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 ᱜᱳ ᱢᱟᱱᱮ ᱡᱟᱱᱟ᱾ ᱟᱫᱚ ᱚᱱᱟ ᱤᱫᱤ ᱠᱟᱛᱮ ᱟᱵᱚ ᱫᱚ ᱥᱚᱛ ᱦᱚᱨ, ᱥᱚᱛ ᱦᱚᱨ ᱛᱮ ᱛᱟᱲᱟᱢ ᱠᱚ ᱠᱟᱱᱟ ᱵᱚᱱ᱾ ᱥᱮᱫᱟᱭ ᱟᱵᱚᱨᱮᱱ ᱦᱟᱯᱲᱟᱢ ᱴᱷᱮᱱ ᱠᱷᱚᱱ ᱥᱩᱛᱩᱜ ᱥᱩᱢᱩᱝ ᱡᱤᱣᱤ ᱦᱚᱵᱚᱨ ᱠᱟᱛᱮ ᱦᱟᱱᱛᱮ ᱱᱟᱛᱮ ᱜᱚᱴᱟ ᱫᱩᱱᱤᱭᱟᱹ ᱠᱚ ᱫᱟᱬᱟ ᱯᱩᱨᱟᱹᱣ ᱟᱠᱟᱫᱼᱟ᱾ ᱟᱨ ᱱᱮᱛᱟᱨ ᱦᱚᱸ ᱩᱱᱠᱩ ᱨᱮᱱ ᱜᱟᱬᱟ ᱠᱚ ᱠᱟᱱ ᱜᱮᱭᱟ ᱵᱚᱱ᱾ ᱟᱨ ᱟᱵᱚ ᱞᱮᱠᱟ ᱛᱮᱜᱮ ᱢᱮᱱᱟᱜ ᱵᱚᱱᱟ᱾ ᱨᱚᱲ ᱫᱚ ᱦᱟᱱᱮ ᱡᱟᱱᱟᱢ ᱛᱚᱨᱟ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱵᱚᱱ ᱨᱚᱲ ᱠᱟᱱᱟ᱾ ᱜᱩᱨᱩ ᱜᱚᱢᱠᱮ 1905 ᱥᱟᱞ ᱨᱮ ᱡᱟᱱᱟᱢ ᱞᱮᱱᱟ, 1925 ᱥᱟᱞ ᱨᱮ ᱚᱞᱪᱤᱠᱤ ᱥᱚᱫᱚᱨᱟᱜ ᱵᱚᱱᱟᱭ᱾ ᱚᱞᱪᱤᱠᱤ ᱫᱚ ᱱᱚᱣᱟ ᱠᱟᱱᱟ᱾ ᱜᱩᱨᱩ ᱜᱚᱢᱠᱮ ᱞᱟᱹᱭ ᱠᱮᱜᱼᱟᱭ, ᱪᱤᱠᱤ ᱪᱤᱠᱤ ᱠᱷᱚᱱᱟᱜ, ᱡᱚᱛᱚ ᱪᱤᱠᱤ ᱠᱷᱚᱱᱟᱜ, ᱚᱞ ᱪᱤᱠᱤ ᱠᱷᱚᱱ ᱪᱤᱠᱤ ᱜᱮ ᱵᱟᱹᱱᱩᱜ᱾ ᱫᱷᱟᱹᱨᱛᱤ ᱯᱩᱨᱤ ᱨᱮᱱᱟᱜ ᱡᱚᱛᱚ ᱯᱟᱹᱨᱥᱤᱧ ᱯᱚᱨᱚᱠ, ᱡᱟᱱᱟᱢ ᱯᱟᱹᱨᱥᱤ ᱞᱮᱠᱟ ᱵᱟᱝᱜᱮ ᱪᱚᱨᱚᱠ᱾ ᱥᱤᱫᱽᱫᱷᱟᱱᱛ ᱦᱩᱭᱩᱜ ᱫᱚᱨᱠᱟᱨ ᱥᱮ, ᱠᱷᱟᱹᱞᱤ ᱞᱟᱹᱭ ᱟᱨ ᱞᱟᱹᱭ ᱜᱤᱰᱤ ᱞᱮᱠᱷᱟᱱ ᱤᱧ ᱢᱟᱱᱟᱣ ᱵᱟᱛᱟᱣᱟ? ᱟᱢ 2 ᱡᱩᱲ 2 ᱚᱸᱰᱮ 5 ᱚᱞ ᱞᱮᱠᱷᱟᱱ ᱫᱚ ᱟᱢ ᱜᱚᱞᱚᱛ ᱞᱟᱝ ᱮᱢᱟᱢ ᱥᱮ᱾ ᱦᱟᱸᱰᱮ ᱜᱳ ᱨᱮ GO ᱮᱢ ᱞᱟᱹᱭᱮᱜᱼᱟ, ᱮᱱᱠᱷᱟᱱ ᱱᱚᱣᱟ ᱢᱟ ᱯᱩᱨᱟᱹᱯᱩᱨᱤ ᱜᱚᱞᱚᱛ ᱜᱮᱭᱟ, ᱜᱚᱞᱚᱛ ᱜᱮᱭᱟ᱾ ᱟᱫᱚ ᱱᱚᱜᱼᱚ ᱱᱚᱝᱠᱟ ᱟᱵᱚ ᱵᱚ ᱪᱮᱫᱚᱜᱼᱟ, ᱛᱟᱨᱠᱤᱠ ᱵᱷᱟᱵᱽ ᱛᱮ ᱪᱮᱫᱚᱜᱼᱟ᱾ ᱧᱮᱞ ᱯᱮ, ᱟᱵᱚᱨᱮᱱ ᱜᱤᱫᱽᱨᱟᱹ ᱞᱟᱦᱟᱜ ᱟᱠᱚ, ᱟᱹᱰᱤ ᱠᱤᱪᱷᱩ ᱠᱚ ᱪᱤᱠᱟᱹ ᱫᱟᱲᱮᱭᱟᱜᱼᱟ᱾ ᱥᱚᱴᱷᱤᱠ ᱦᱚᱨ ᱡᱩᱫᱤ ᱥᱚᱴᱷᱤᱠ ᱟᱢ ᱥᱮᱪᱮᱫ ᱵᱟᱢ ᱧᱟᱢᱟ, ᱮᱱᱠᱷᱟᱱ ᱪᱮᱫ ᱦᱚᱸ ᱜᱮ ᱱᱟᱣᱟ ᱡᱤᱱᱤᱥ ᱠᱚ ᱵᱟᱢ ᱵᱮᱱᱟᱣ ᱫᱟᱲᱮᱭᱟᱜᱼᱟ, ᱱᱟᱣᱟ ᱟᱹᱲᱟᱹ ᱵᱟᱢ ᱵᱮᱱᱟᱣ ᱫᱟᱲᱮᱭᱟᱜᱼᱟ, ᱱᱟᱣᱟ ᱴᱷᱟᱠ ᱴᱷᱚ ᱡᱤᱱᱤᱥ ᱵᱟᱢ ᱵᱮᱱᱟᱣ ᱫᱟᱲᱮᱭᱟᱜᱼᱟ, ᱱᱟᱣᱟ ᱴᱮᱠᱱᱳᱞᱚᱡᱤ ᱵᱟᱢ ᱮᱰᱵᱷᱟᱱᱥ ᱫᱟᱲᱮᱭᱟᱜᱼᱟ, ᱵᱟᱢ ᱞᱟᱦᱟ ᱫᱟᱲᱮᱭᱟᱜᱼᱟ᱾ ᱟᱵᱚᱨᱮᱱ ᱦᱟᱯᱲᱟᱢ ᱠᱚ ᱪᱮᱫ ᱵᱟᱠᱚ ᱪᱤᱠᱟᱹ ᱠᱟᱜᱼᱟ? ᱡᱚᱛᱚ ᱠᱚ ᱪᱤᱠᱟᱹ ᱟᱹᱜᱩ ᱠᱟᱜᱼᱟ᱾ ᱛᱚ ᱴᱷᱤᱠ ᱜᱮᱭᱟ, ᱱᱚᱝᱠᱟ ᱵᱚᱱ ᱪᱮᱫᱚᱜᱼᱟ᱾ ᱟᱨ ᱡᱟᱦᱟᱸᱭ ᱠᱚ ᱡᱩᱫᱤ ᱪᱮᱫᱚᱜ ᱥᱟᱱᱟ ᱯᱮᱭᱟ, ᱮᱱᱠᱷᱟᱱ ᱫᱚ ᱥᱚᱱᱤᱵᱟᱨ ᱨᱚᱵᱤᱵᱟᱨ ᱚᱱᱞᱟᱭᱤᱱ ᱠᱞᱟᱥ ᱦᱩᱭᱩᱜᱼᱟ, ᱟᱯᱮ ᱯᱮ ᱮᱰᱢᱤᱥᱚᱱ ᱫᱟᱲᱮᱭᱟᱜ ᱛᱟᱵᱚᱱᱟ᱾ ᱟᱨ ᱱᱚᱝᱠᱟ ᱡᱩᱫᱤ ᱵᱟᱵᱚᱱ ᱪᱮᱫᱚᱜᱼᱟ, ᱮᱱᱠᱷᱟᱱ 2025 ᱢᱤᱥᱚᱱ, ᱚᱞᱪᱤᱠᱤ ᱢᱤᱥᱚᱱ᱾ ᱴᱷᱤᱠ ᱜᱮᱭᱟ, ᱡᱩᱫᱤ ᱡᱟᱦᱟᱸᱭ ᱠᱚ ᱪᱮᱫᱚᱜ ᱨᱮᱭᱟᱜ ᱢᱚᱱᱮ ᱢᱮᱱᱟᱜ ᱛᱟᱵᱚᱱᱟ, ᱮᱱᱠᱷᱟᱱ ᱟᱯᱮ ᱯᱮ ᱡᱳᱜᱟᱡᱳᱜᱽ ᱫᱟᱲᱮᱭᱟᱜ ᱛᱟᱵᱚᱱᱟ᱾ ᱱᱤᱭᱟᱹ ᱥᱚᱱᱤᱵᱟᱨ ᱨᱚᱵᱤᱵᱟᱨ ᱠᱷᱚᱱ ᱜᱮ ᱠᱞᱟᱥ ᱮᱦᱚᱵᱚᱜ ᱠᱟᱱᱟ, ᱚᱱᱞᱟᱭᱤᱱ ᱠᱞᱟᱥ ᱫᱟᱲᱮᱭᱟᱜ ᱯᱮ᱾ ᱢᱟ ᱛᱟᱦᱞᱮ ᱥᱟᱱᱟᱢ ᱠᱚᱜᱮ ᱡᱚᱦᱟᱨ᱾